ᱡᱟᱦᱟᱸᱭ ᱯᱩᱞᱤᱥ ᱱᱤᱨᱤᱦᱚ ᱟᱹᱫᱤᱵᱟᱹᱥᱤ ᱦᱚᱲᱮ ᱫᱟᱞ ᱞᱮᱫ ᱠᱚᱣᱟ, ᱩᱱᱤ ᱯᱩᱞᱤᱥ ᱜᱮ ᱢᱟᱦᱫᱮᱨ ᱦᱤᱞᱳᱜ ᱤᱪᱟᱹᱜ ᱜᱷᱩᱴᱩ ᱟᱹᱫᱤᱵᱟᱹᱥᱤ ᱦᱚᱲ ᱴᱷᱮᱱ ᱠᱷᱚᱱ ᱫᱟᱞᱮ ᱡᱚᱢ ᱟᱠᱟᱫᱼᱟ᱾ ᱦᱚᱸ ᱜᱚᱢᱠᱮ ᱠᱚ, ᱡᱟᱦᱟᱸᱭ ᱯᱩᱞᱤᱥ ᱫᱟᱞ ᱠᱚ ᱡᱚᱢ ᱠᱮᱜᱼᱟ, ᱯᱮ ᱧᱮᱞ ᱠᱮᱫ ᱠᱚᱣᱟ ᱵᱚᱦᱚᱲᱫᱟ ᱨᱮ, ᱩᱱᱠᱩ ᱢᱤᱫ ᱫᱤᱱ ᱦᱤᱞᱳᱜ ᱤᱪᱟᱹᱜ ᱜᱷᱩᱴᱩ ᱨᱤᱱ ᱦᱚᱲ, ᱢᱮᱱᱫᱚ ᱟᱱᱚᱱᱫᱯᱩᱨ ᱤᱪᱟᱹᱜ ᱜᱷᱩᱴᱩ ᱨᱤᱱ ᱦᱚᱲ ᱫᱟᱞ ᱢᱟᱭᱟᱢ ᱡᱤᱨᱚ ᱡᱷᱚᱨᱚ ᱞᱮᱫ ᱠᱚᱣᱟ ᱠᱚ᱾ ᱟᱨ ᱴᱨᱟᱭᱤᱵᱽ ᱴᱤᱵᱷᱤ ᱨᱤᱱ ᱨᱤᱯᱳᱨᱴᱚᱨ ᱵᱟᱹᱲᱤᱭᱟᱹᱨ ᱦᱮᱢᱵᱨᱚᱢ ᱦᱚᱸ ᱟᱹᱰᱤ ᱥᱚᱠᱛᱚ ᱠᱚ ᱫᱟᱞ ᱞᱮᱫᱮᱭᱟ, ᱡᱟᱦᱟᱸ ᱵᱷᱤᱰᱤᱭᱳ ᱟᱯᱮ ᱯᱮ ᱧᱮᱞ ᱞᱮᱜᱼᱟ, ᱛᱟᱭ ᱢᱟᱭᱟᱢ ᱠᱚ ᱡᱤᱨᱚ ᱡᱷᱚᱨᱚᱜ ᱠᱟᱱ ᱛᱟᱦᱮᱸᱫ᱾ ᱢᱮᱱᱠᱷᱟᱱ ᱩᱱᱠᱩ ᱯᱩᱞᱤᱥ ᱜᱮ ᱩᱱᱠᱩ ᱟᱹᱫᱤᱵᱟᱹᱥᱤ ᱦᱚᱲ ᱴᱷᱮᱱ ᱠᱷᱚᱱ ᱜᱮ ᱟᱨᱦᱚᱸ ᱫᱟᱞ ᱠᱚ ᱡᱚᱢ ᱨᱩᱣᱟᱹᱲ ᱟᱠᱟᱫᱼᱟ᱾ ᱡᱟᱦᱟᱸ ᱛᱤᱱᱨᱮ ᱟᱵᱚᱨᱮᱱ ᱦᱚᱲ ᱫᱟᱞ ᱠᱚ ᱡᱚᱢ ᱠᱮᱜᱼᱟ, ᱤᱱ ᱜᱷᱟᱹᱲᱤᱡ ᱫᱚ ᱚᱠᱚᱭ ᱢᱤᱰᱤᱭᱟ ᱵᱟᱞᱟ ᱦᱚᱸ ᱵᱟᱭ ᱠᱚᱵᱷᱟᱨᱮᱡᱽ ᱞᱮᱜᱼᱟ, ᱚᱠᱚᱭ ᱦᱚᱸ ᱢᱤᱫᱴᱟᱝ ᱜᱟᱱ ᱵᱟᱝ ᱠᱚ ᱠᱚᱵᱷᱚᱨ ᱞᱮᱜᱼᱟ, ᱵᱟᱝ ᱠᱚ ᱯᱨᱚᱪᱟᱨ ᱞᱮᱜᱼᱟ, ᱵᱟᱝ ᱠᱚ ᱯᱨᱚᱥᱟᱨ ᱞᱮᱜᱼᱟ᱾ ᱢᱮᱱᱠᱷᱟᱱ ᱡᱟᱦᱟᱸ ᱛᱤᱱᱨᱮ ᱯᱩᱞᱤᱥ ᱫᱟᱞ ᱠᱚ ᱡᱚᱢ ᱠᱮᱫ ᱠᱷᱟᱱ, ᱯᱩᱨᱟᱹ ᱳᱰᱤᱥᱟ ᱨᱮᱱ ᱡᱮᱛᱮ ᱢᱤᱰᱤᱭᱟ ᱠᱚ ᱯᱨᱚᱪᱟᱨᱮᱜᱼᱟ ᱫᱚ ᱯᱩᱞᱤᱥ ᱵᱟᱞᱟ ᱫᱟᱞᱮ ᱡᱚᱢ ᱠᱮᱜᱼᱟ᱾ ᱢᱮᱱᱠᱷᱟᱱ ᱱᱤᱨᱤᱦᱚ ᱦᱚᱲ ᱡᱟᱦᱟᱸ ᱛᱤᱨᱮ ᱫᱟᱞ ᱠᱚ ᱡᱚᱢ ᱠᱮᱜᱼᱟ, ᱵᱮᱢᱚᱛᱞᱚᱵ ᱨᱮ ᱫᱟᱞ ᱠᱚ ᱡᱚᱢ ᱠᱮᱜᱼᱟ, ᱱᱩᱠᱩ ᱯᱩᱞᱤᱥ ᱜᱮᱠᱚ ᱫᱟᱞ ᱠᱮᱫ ᱠᱚᱣᱟ᱾ ᱤᱱ ᱜᱷᱟᱹᱲᱤᱡ ᱫᱚ ᱚᱠᱚᱭ ᱦᱚᱸ ᱵᱟᱭ ᱯᱨᱚᱪᱟᱨ ᱞᱮᱜᱼᱟ, ᱵᱟᱭ ᱯᱨᱚᱥᱟᱨ ᱞᱮᱜᱼᱟ᱾ ᱢᱮᱱᱫᱚ ᱚᱠᱟ ᱞᱮᱠᱟ ᱱᱚᱰᱮ ᱟᱵᱚ ᱥᱟᱞᱟᱜ ᱠᱚ ᱯᱚᱠᱠᱷᱚᱯᱟᱛᱮᱜᱼᱟ, ᱱᱚᱣᱟ ᱵᱩᱡᱷᱟᱹᱣ ᱯᱮ᱾ ᱜᱷᱚᱴᱚᱱᱟ ᱱᱚᱝᱠᱟ ᱠᱟᱱᱟ, ᱟᱯᱮ ᱯᱮ ᱵᱟᱲᱟᱭ ᱟᱠᱟᱫ ᱜᱮᱭᱟ, ᱢᱟᱦᱫᱮᱨ ᱦᱤᱞᱳᱜ ᱵᱚᱦᱚᱲᱫᱟ ᱨᱮ ᱯᱩᱨᱟᱹ ᱵᱚᱦᱚᱲᱫᱟ ᱦᱚᱲ ᱠᱚ ᱡᱟᱢ ᱞᱮᱜᱼᱟ᱾ ᱚᱸᱰᱮ ᱯᱩᱞᱤᱥ ᱥᱮᱱ ᱞᱮᱱᱟᱭ ᱟᱨ ᱚᱸᱰᱮ ᱜᱮ ᱛᱟᱯᱟᱢ ᱦᱩᱭᱮᱱᱟ᱾ ᱛᱟᱯᱟᱢ ᱨᱮᱱᱟᱜ ᱠᱟᱨᱚᱱ ᱫᱚ ᱱᱚᱣᱟ ᱜᱮ ᱫᱚ, ᱢᱟᱦᱫᱮᱨ ᱦᱤᱞᱳᱜ ᱚᱱᱟ ᱢᱟᱲᱟᱝ ᱦᱤᱞᱳᱜ ᱵᱤᱧᱡᱷᱩᱣᱟᱹ ᱟᱹᱛᱩ ᱨᱮ, ᱢᱮᱱᱫᱚ ᱥᱳᱱᱟᱯᱩᱥ ᱤᱪᱟᱹᱜ ᱜᱷᱩᱴᱩ ᱨᱤᱱ ᱢᱤᱫᱴᱟᱝ ᱯᱮᱲᱟ ᱠᱩᱲᱤ ᱠᱟᱱᱟᱭ, ᱩᱱᱤ ᱦᱚᱸ ᱯᱮᱲᱟ ᱠᱩᱲᱤ ᱠᱟᱱᱟᱭ, ᱩᱱᱤ ᱵᱤᱧᱡᱷᱩᱣᱟᱹ ᱟᱹᱛᱩᱭ ᱥᱮᱱ ᱞᱮᱱᱟ ᱢᱤᱱᱤ ᱵᱮᱝᱠ᱾ ᱵᱮᱝᱠ ᱠᱟᱹᱢᱤ ᱪᱟᱵᱟ ᱠᱟᱛᱮ ᱚᱲᱟᱜ ᱛᱮ ᱨᱩᱣᱟᱹᱲ ᱠᱟᱱ ᱚᱠᱛᱚ ᱨᱮ ᱢᱤᱫᱴᱟᱝ ᱢᱩᱥᱞᱟᱹ ᱠᱚᱲᱟ ᱟᱡ ᱥᱟᱞᱟᱜ ᱱᱟᱦᱟᱪᱟᱨ ᱠᱟᱹᱢᱤ ᱞᱟᱹᱜᱤᱫ ᱮ ᱨᱤᱠᱟᱹ ᱞᱮᱜᱼᱟ᱾ ᱢᱮᱱᱫᱚ ᱩᱱᱤ ᱠᱩᱲᱤ ᱦᱚᱦᱚ ᱠᱮᱜᱼᱟᱭ, ᱦᱚᱲ ᱠᱚ ᱡᱟᱣᱨᱟᱭᱮᱱᱟ ᱟᱨ ᱩᱱᱤ ᱢᱩᱥᱞᱟᱹ ᱠᱚᱲᱟᱭ ᱯᱷᱮᱨᱟᱨ ᱮᱱᱟ᱾ ᱩᱱᱤ ᱠᱚᱲᱟ ᱯᱩᱞᱤᱥ ᱵᱟᱝ ᱠᱚ ᱥᱟᱵᱮ ᱠᱟᱱ ᱤᱫᱤ ᱠᱟᱛᱮᱫ ᱜᱮ ᱢᱟᱦᱫᱮᱨ ᱦᱤᱞᱳᱜ ᱫᱚ ᱵᱚᱦᱚᱲᱫᱟ ᱠᱚ ᱵᱚᱱᱫ ᱞᱮᱜᱼᱟ᱾ ᱟᱨ ᱚᱸᱰᱮ ᱜᱮ ᱯᱩᱞᱤᱥ ᱡᱟᱦᱟᱸ ᱞᱮᱠᱟ ᱤᱪᱟᱹᱜ ᱜᱷᱩᱴᱩ ᱟᱱᱚᱱᱫᱯᱩᱨ ᱨᱤᱱ ᱦᱚᱲᱮ ᱫᱟᱞ ᱠᱟᱛᱮ ᱞᱟᱜᱟ ᱞᱮᱫ ᱠᱚᱣᱟ ᱵᱤᱰᱤᱳ ᱚᱯᱷᱤᱥ ᱠᱷᱚᱱ, ᱚᱱᱠᱟ ᱜᱮ ᱵᱷᱟᱹᱵᱤ ᱞᱮᱜᱼᱟ ᱱᱚᱸᱰᱮ ᱠᱷᱚᱱ ᱫᱟᱞ ᱠᱟᱛᱮ ᱤᱧ ᱞᱟᱜᱟ ᱠᱚᱣᱟ᱾ ᱢᱮᱱᱠᱷᱟᱱ ᱚᱸᱰᱮ ᱯᱩᱞᱤᱥ ᱴᱷᱮᱱ ᱜᱮ ᱩᱞᱴᱟᱹ ᱯᱟᱲᱟᱣᱮᱱᱟ ᱟᱨ ᱚᱸᱰᱮ ᱜᱮ ᱯᱩᱞᱤᱥ ᱫᱟᱞ ᱠᱚ ᱡᱚᱢ ᱟᱠᱟᱫ᱾ ᱢᱟᱲᱟᱝᱟᱜ ᱜᱷᱚᱴᱚᱱᱟ ᱪᱮᱫ ᱛᱟᱦᱮᱸ ᱠᱟᱱᱟ? 19 ᱡᱩᱞᱟᱭ 2025, ᱨᱟᱭᱨᱚᱝᱯᱩᱨ ᱵᱤᱰᱤᱳ ᱚᱯᱷᱤᱥ᱾ ᱤᱪᱟᱹᱜ ᱜᱷᱩᱴᱩ ᱟᱱᱚᱱᱫᱯᱩᱨ ᱨᱤᱱ ᱦᱚᱲ ᱟᱠᱚ ᱠᱚ ᱢᱮᱱᱮᱫ ᱛᱟᱦᱮᱸ ᱫᱚ ᱜᱨᱟᱢ ᱥᱚᱵᱷᱟ ᱨᱮᱱᱟᱜ ᱨᱮᱡᱟᱞᱴ ᱞᱟᱹᱭ ᱟᱞᱮ ᱢᱮ, ᱪᱮᱫ ᱦᱩᱭᱱᱟ? ᱚᱱᱟ ᱡᱤᱫ ᱫᱚᱦᱚ ᱠᱟᱛᱮᱫ ᱩᱱᱠᱩ ᱦᱚᱲ ᱧᱤᱫᱟᱹ ᱵᱷᱳᱨ ᱨᱟᱭᱨᱚᱝᱯᱩᱨ BDO office ᱨᱮᱠᱚ ᱦᱚᱨᱚ ᱞᱮᱜᱼᱟ᱾ ᱢᱮᱱᱠᱷᱟᱱ ᱩᱱᱠᱩ ᱵᱟᱝ ᱠᱚ ᱞᱟᱹᱭᱟᱫ ᱠᱚ ᱛᱟᱦᱮᱸ ᱫᱚ᱾ ᱟᱨ ᱚᱸᱰᱮ ᱱᱩᱭ ᱡᱟᱦᱟᱸᱭ ᱮᱰᱤᱥᱚᱱᱟᱞ SP ᱢᱮᱱᱟᱜ ᱟᱠᱟᱫᱮᱭᱟ, ᱡᱚᱫᱩᱱᱟᱛᱷ ᱡᱮᱱᱟ, ᱱᱩᱭ ᱡᱟᱦᱟᱸᱭ ᱥᱠᱨᱤᱱ ᱨᱮᱯᱮ ᱧᱮᱞᱮ ᱠᱟᱱᱟ, ᱱᱩᱭᱟᱜ ᱫᱤᱥᱟ ᱱᱤᱨᱫᱮᱥ ᱛᱮᱜᱮ ᱟᱨ ᱨᱟᱭᱨᱚᱝᱯᱩᱨ IIC ᱠᱚᱣᱟᱜ ᱫᱤᱥᱟ ᱱᱤᱨᱫᱮᱥ ᱛᱮᱜᱮ, ᱨᱟᱭᱨᱚᱝᱯᱩᱨ SDPO ᱠᱚᱣᱟᱜ ᱫᱤᱥᱟ ᱱᱤᱨᱫᱮᱥ ᱛᱮ ᱩᱱᱠᱩ ᱦᱚᱲ ᱠᱚ ᱫᱟᱞ ᱞᱮᱫ ᱠᱚᱣᱟ ᱟᱨ ᱫᱟᱞ ᱢᱟᱭᱟᱢ ᱡᱷᱤᱨᱚ ᱡᱷᱚᱨᱚ ᱞᱮᱫ ᱠᱚᱣᱟ ᱠᱚ᱾ ᱟᱵᱚᱨᱮᱱ ᱴᱨᱟᱭᱤᱵᱽ TV reporter ᱦᱚᱸᱯᱮ ᱧᱮᱞ ᱞᱮᱫᱮᱭᱟ, ᱵᱚᱦᱚᱜ ᱠᱷᱚᱱ ᱛᱟᱭ ᱪᱮᱫ ᱞᱮᱠᱟ ᱢᱟᱭᱟᱢ ᱡᱚᱨᱚᱜ ᱠᱟᱱ ᱛᱟᱦᱮᱸ ᱫᱚ᱾ ᱱᱩᱠᱩ ᱜᱮᱠᱚ ᱛᱟᱦᱮᱸ ᱠᱟᱱᱟ, ᱱᱩᱠᱩ ᱜᱮᱠᱚ ᱫᱟᱞ ᱞᱮᱫ ᱠᱚᱣᱟ, ᱱᱩᱠᱩ ᱱᱤᱨᱤᱦᱚ ᱟᱹᱫᱤᱵᱟᱹᱥᱤ ᱦᱚᱲ᱾ ᱟᱨ ᱛᱮᱦᱮᱧ ᱡᱟᱦᱟᱸ ᱛᱤᱨᱮ ᱟᱠᱚ ᱫᱟᱞ ᱠᱚ ᱡᱚᱢ ᱠᱮᱫ ᱠᱷᱟᱱ ᱫᱚ, ᱛᱮᱦᱮᱧ ᱡᱟᱦᱟᱸ ᱛᱤᱨᱮ ᱟᱠᱚ ᱫᱟᱞ ᱠᱚ ᱡᱚᱢ ᱠᱮᱫ ᱠᱷᱟᱱ ᱫᱚ, ᱯᱩᱨᱟᱹ ᱛᱚᱢᱟᱢ ᱢᱤᱰᱤᱭᱟ ᱨᱮ ᱪᱟᱹᱞᱩᱭᱮᱱᱟ ᱫᱚ ᱯᱩᱞᱤᱥ ᱫᱟᱞ ᱡᱚᱢ ᱠᱮᱜᱼᱟ᱾ ᱢᱮᱱᱠᱷᱟᱱ ᱱᱤᱨᱤᱦᱚ ᱦᱚᱲ ᱡᱟᱦᱟᱸ ᱛᱤᱨᱮ ᱫᱟᱞ ᱡᱚᱢᱮᱜᱼᱟ, ᱤᱱ ᱜᱷᱟᱹᱲᱤᱡ ᱫᱚ ᱚᱠᱚᱭ ᱦᱚᱸ ᱯᱨᱚᱪᱟᱨ ᱦᱚᱸ ᱵᱟᱝ, ᱯᱨᱚᱥᱟᱨ ᱦᱚᱸ ᱵᱟᱝ, ᱪᱮᱫ ᱦᱚᱸ ᱵᱟᱝ ᱜᱮ᱾ ᱟᱯᱮ ᱱᱚᱰᱮ ᱠᱷᱚᱱ ᱵᱩᱡᱷᱟᱹᱜ ᱯᱮ, ᱫᱚ ᱢᱤᱰᱤᱭᱟ ᱵᱟᱞᱟ ᱠᱷᱚᱱ ᱮᱦᱚᱵ ᱠᱟᱛᱮᱫ ᱯᱩᱞᱤᱥ ᱵᱟᱞᱟ ᱫᱷᱟᱹᱵᱤᱡ ᱡᱮᱛᱮ ᱦᱚᱲ ᱜᱮ ᱚᱠᱟ ᱞᱮᱠᱟ ᱟᱹᱫᱤᱵᱟᱹᱥᱤ ᱥᱟᱞᱟᱜ ᱠᱚ ᱯᱚᱠᱠᱷᱚᱯᱟᱛᱮᱜᱼᱟ, ᱱᱚᱰᱮ ᱵᱟᱰᱟᱭ ᱯᱮ᱾ ᱢᱮᱱᱫᱚ ᱟᱹᱫᱤᱵᱟᱹᱥᱤ ᱡᱟᱦᱟᱸ ᱛᱤᱨᱮ ᱫᱟᱞ ᱞᱮ ᱡᱚᱢᱟ, ᱤᱱ ᱜᱷᱟᱹᱲᱤᱡ ᱫᱚ ᱡᱮᱛᱮ ᱦᱚᱲ ᱪᱩᱯᱪᱟᱯ ᱠᱚ ᱛᱟᱦᱮᱱᱟ ᱟᱨ ᱩᱱᱠᱩ ᱪᱮᱛᱟᱱ ᱨᱮ ᱪᱮᱫ ᱦᱚᱸ ᱠᱟᱨᱡᱟᱱᱩᱥᱴᱷᱟᱱ ᱵᱟᱭ ᱦᱩᱭᱩᱜᱼᱟ᱾ ᱡᱟᱦᱟᱸ ᱛᱤᱨᱮ ᱯᱩᱞᱤᱥ ᱵᱟᱞᱟ ᱡᱩᱫᱤ ᱟᱹᱫᱤᱵᱟᱹᱥᱤ ᱴᱷᱮᱱ ᱠᱷᱚᱱ ᱫᱟᱞ ᱮ ᱡᱚᱢ ᱠᱮᱭᱟ, ᱤᱱ ᱜᱷᱟᱹᱲᱤᱡ ᱫᱚ ᱠᱟᱨᱡᱟᱱᱩᱥᱴᱷᱟᱱ ᱤᱫᱤ ᱮᱦᱚᱵᱚᱜᱼᱟ᱾ ᱱᱤᱛᱚᱝ ᱟᱹᱰᱤᱜᱟᱱ ᱱᱟᱦᱟᱜ ᱱᱚᱣᱟ ᱡᱟᱦᱟᱸ ᱵᱷᱤᱡᱩᱣᱟᱞ ᱠᱚᱯᱮ ᱧᱮᱞᱮᱜᱼᱟ, ᱱᱚᱣᱟ ᱵᱷᱤᱡᱩᱣᱟᱞ ᱠᱚᱨᱮ ᱩᱱᱠᱩ ᱦᱚᱲ ᱠᱚ ᱴᱷᱤᱠᱟᱹ ᱠᱟᱛᱮᱫ ᱩᱱᱠᱩ ᱪᱮᱛᱟᱱ ᱨᱮ ᱠᱮᱥ ᱠᱚ ᱪᱟᱹᱞᱩᱭᱟ᱾ ᱢᱮᱱᱠᱷᱟᱱ ᱡᱟᱦᱟᱸ ᱛᱤᱱ ᱨᱮ ᱟᱵᱚᱨᱮᱱ ᱦᱚᱲ ᱫᱟᱞ ᱠᱚ ᱡᱚᱢ ᱠᱮᱭᱟ, ᱤᱱ ᱜᱷᱟᱹᱲᱤᱡ ᱫᱚ ᱟᱠᱚ ᱪᱮᱛᱟᱱ ᱨᱮᱫᱚ ᱢᱤᱫᱴᱟᱝ ᱜᱟᱱ ᱠᱮᱥ ᱦᱚᱸ ᱵᱟᱭ ᱪᱟᱹᱞᱩ ᱞᱮᱱᱟ᱾ ᱢᱮᱱᱫᱚ ᱚᱠᱟ ᱞᱮᱠᱟ ᱠᱚ ᱯᱚᱠᱠᱷᱚᱯᱟᱛᱮᱜᱼᱟ, ᱟᱯᱮ ᱵᱩᱡᱷᱟᱹᱣ ᱯᱮ ᱱᱚᱰᱮ ᱠᱷᱚᱱᱟᱜ᱾ ᱟᱵᱚ ᱪᱮᱛᱟᱱ ᱨᱮ ᱡᱟᱦᱟᱸ ᱛᱤᱱᱟᱹᱝ ᱱᱟᱦᱟᱪᱟᱨ ᱦᱩᱭᱩᱜ, ᱡᱟᱦᱟᱸ ᱛᱤᱱᱟᱹᱝ ᱚᱛᱛᱟᱪᱟᱨ ᱦᱩᱭᱩᱜ, ᱟᱵᱚᱨᱮᱱ ᱠᱩᱲᱤ ᱠᱚ ᱥᱟᱞᱟᱜ ᱡᱟᱦᱟᱸ ᱜᱮ ᱡᱟᱦᱟᱸ ᱦᱩᱭᱮᱱ, ᱪᱮᱫ ᱦᱚᱸ ᱵᱟᱝ, ᱢᱚᱪᱟ ᱟᱞᱚᱯᱮ ᱠᱷᱩᱞᱟᱹᱭᱟ᱾ ᱦᱟᱥᱟ ᱞᱮ ᱨᱮᱡ ᱯᱮᱭᱟ᱾ ᱤᱪᱟᱹᱜ ᱜᱷᱩᱴᱩ ᱟᱱᱚᱱᱫᱯᱩᱨ ᱨᱮ ᱪᱮᱫ ᱦᱩᱭᱩᱜ ᱠᱟᱱᱟ? ᱦᱟᱥᱟ ᱮᱢᱟ ᱞᱮᱯᱮ, ᱵᱟᱝᱠᱷᱟᱱ ᱞᱮ ᱫᱟᱞ ᱯᱮᱭᱟ᱾ ᱟᱯᱮ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱦᱟᱹᱯᱤ ᱠᱚᱜ ᱯᱮ, ᱵᱟᱝᱠᱷᱟᱱ ᱞᱮ ᱫᱟᱞ ᱯᱮᱭᱟ᱾ ᱱᱚᱝᱠᱟ ᱢᱤᱫᱴᱟᱝ ᱟᱵᱚ ᱟᱹᱫᱤᱵᱟᱹᱥᱤ ᱠᱚ ᱥᱟᱞᱟᱜ ᱥᱟᱨᱟ ᱜᱷᱟᱹᱲᱤᱡ ᱯᱚᱠᱠᱷᱚᱯᱟᱛ, ᱱᱩᱭ ᱢᱤᱰᱤᱭᱟ ᱵᱟᱞᱟ ᱦᱚᱸᱭ ᱯᱚᱠᱠᱷᱚᱯᱟᱛ ᱟᱹᱜᱩ ᱟᱠᱟᱫ, ᱯᱩᱞᱤᱥ ᱵᱟᱞᱟ ᱦᱚᱸᱭ ᱯᱚᱠᱠᱷᱚᱯᱟᱛ ᱟᱹᱜᱩ ᱟᱠᱟᱫ, ᱪᱮ ᱟᱨ ᱡᱟᱦᱟᱸ ᱛᱤᱱᱟᱹᱝ ᱜᱮ ᱥᱟᱥᱚᱱ ᱯᱨᱚᱥᱟᱥᱚᱱ ᱢᱮᱱᱟᱜ ᱟᱠᱟᱫ, ᱡᱮᱛᱮ ᱟᱵᱚ ᱥᱟᱞᱟᱜ ᱠᱚ ᱯᱚᱠᱠᱷᱚᱯᱟᱛ ᱟᱹᱜᱩ ᱟᱠᱟᱫ᱾ ᱚᱱᱟᱛᱮ ᱵᱷᱤᱰᱤᱭᱳ ᱥᱮᱭᱟᱨ ᱢᱟ, ᱠᱚᱢ ᱥᱮ ᱠᱚᱢ ᱦᱚᱲ ᱠᱚ ᱪᱤᱨᱜᱟᱹᱞᱚᱜ ᱢᱟ, ᱵᱟᱲᱟᱭ ᱢᱟᱠᱚ ᱫᱚ ᱟᱵᱚ ᱥᱟᱞᱟᱜ ᱚᱠᱟ ᱞᱮᱠᱟ ᱢᱤᱫᱴᱟᱝ ᱵᱮᱵᱷᱟᱨ ᱦᱩᱭᱩᱜ ᱠᱟᱱᱟ ᱢᱮᱱᱛᱮ᱾